ᱱᱤᱭᱟᱹ ᱛᱟᱭᱚᱢ ᱫᱚ ᱟᱨ ᱢᱤᱫ ᱦᱚᱲᱮ ᱪᱟᱞᱟᱭᱟ, ᱵᱚᱨᱮᱱᱫᱨᱚᱱᱟᱛᱷ ᱢᱩᱨᱢᱩ᱾ ᱵᱚᱨᱮᱱ ᱢᱩᱨᱢᱩ, ᱟᱢ ᱢᱤᱫᱴᱟᱝ ᱥᱤᱨᱯᱟᱹ ᱪᱟᱞᱟᱭ ᱛᱟᱵᱚᱱ ᱢᱮ᱾ ᱥᱤᱨᱯᱟᱹᱭ ᱪᱟᱞᱟᱭ ᱠᱟᱱᱟ ᱫᱮᱵᱽᱱᱟᱛᱷ ᱥᱚᱨᱮᱱ, ᱯᱩᱨᱩᱞᱤᱭᱟᱹ ᱠᱷᱚᱱ᱾ ᱮᱨᱯᱚᱨ ᱵᱷᱩᱵᱚᱱ ᱵᱟᱹᱵᱩ, ᱵᱷᱩᱵᱚᱱ ᱢᱟᱱᱰᱤ, ᱟᱢ ᱢᱤᱫᱴᱟᱝ ᱥᱤᱨᱯᱟᱹ ᱪᱟᱞ ᱛᱟᱵᱚᱱ ᱢᱮ᱾ ᱟᱨ ᱥᱤᱨᱯᱟᱹᱭ ᱪᱟᱞᱟᱭ ᱠᱟᱱᱟ ᱥᱩᱠᱩᱢᱟᱨ ᱥᱚᱨᱮᱱ, ᱢᱟᱱᱚᱛᱟᱱ ᱵᱚᱨᱮᱱ ᱢᱩᱨᱢᱩ᱾ ᱵᱳᱭ ᱢᱳᱢᱮᱱᱴᱳ ᱟᱛᱮ ᱥᱟᱨᱦᱟᱣ ᱪᱟᱞᱟᱭ ᱠᱟᱱᱟᱭ ᱥᱩᱠᱩᱢᱟᱨ ᱥᱚᱨᱮᱱ᱾ ᱱᱤᱭᱟᱹ ᱛᱟᱭᱚᱢ ᱫᱚ ᱥᱤᱨᱯᱟᱹ ᱫᱚᱭ ᱪᱟᱞᱟ ᱵᱷᱩᱵᱚᱱ ᱢᱟᱱᱰᱤ᱾ ᱤᱱᱟᱹ ᱛᱟᱭᱱᱚᱢ ᱟᱵᱚᱨᱮᱱ ᱦᱩᱰᱤᱧ ᱦᱩᱰᱤᱧ ᱵᱟᱹᱵᱩ ᱱᱤᱞᱮᱥ ᱦᱟᱸᱥᱫᱟ ᱥᱟᱨᱦᱟᱣ ᱪᱟᱞᱟᱭ ᱠᱟᱱᱟᱭ ᱵᱷᱩᱵᱚᱱ ᱢᱟᱱᱰᱤ᱾ ᱱᱤᱭᱟᱹ ᱛᱟᱭᱚᱢ ᱫᱚ ᱥᱤᱨᱯᱟᱹᱭ ᱪᱟᱞ ᱛᱟᱵᱚᱱᱟ ᱰᱚᱠᱴᱚᱨ ᱨᱩᱭᱦᱟᱹ ᱢᱩᱨᱢᱩ᱾ ᱥᱟᱨᱦᱟᱣ ᱪᱟᱞᱟᱭ ᱠᱟᱱᱟᱭ ᱥᱩᱢᱤᱛᱨᱟ ᱥᱚᱨᱮᱱ᱾ ᱟᱹᱰᱤ ᱟᱭᱢᱟ ᱥᱟᱨᱦᱟᱣ᱾ ᱱᱤᱭᱟᱹ ᱛᱟᱭᱚᱢ ᱫᱚ ᱥᱤᱨᱯᱟᱹ ᱪᱟᱞ ᱞᱟᱹᱜᱤᱫ ᱦᱚᱦᱚ ᱦᱩᱭᱩᱜ ᱠᱟᱱᱟ ᱱᱚᱣᱟ ᱨᱮᱱ ᱠᱳᱚᱨᱰᱤᱱᱮᱴᱚᱨ ᱴᱮᱞᱮᱱᱴ ᱥᱟᱨᱪ ᱨᱮᱱ ᱵᱷᱤᱢᱥᱮᱱ ᱢᱩᱨᱢᱩ᱾ ᱱᱤᱭᱟᱹ ᱛᱟᱭᱚᱢ ᱫᱚ ᱟᱨ ᱢᱤᱫᱴᱟᱝ ᱥᱤᱨᱯᱟᱹ ᱪᱟᱞ ᱞᱟᱹᱜᱤᱫ ᱟᱨᱫᱟᱥ ᱦᱩᱭᱩᱜ ᱠᱟᱱᱟ ᱫᱮᱵᱽᱫᱟᱥ ᱥᱚᱨᱮᱱ, ᱢᱤᱫᱴᱟᱝ ᱥᱤᱱᱤᱭᱟᱨ ᱨᱤᱯᱳᱨᱴᱟᱨ ᱫᱮᱵᱽᱫᱟᱥ ᱥᱚᱨᱮᱱ᱾ ᱠᱚᱢᱚᱞ ᱢᱟᱱᱰᱤ ᱥᱟᱨᱦᱟᱣ ᱪᱟᱞᱟᱭ ᱠᱟᱱᱟᱭ ᱫᱮᱵᱽᱫᱟᱥ ᱥᱚᱨᱮᱱ᱾ ᱢᱳᱢᱮᱱᱴᱳ ᱟᱨ ᱟᱞᱮ ᱛᱚᱨᱚᱯ ᱠᱷᱚᱱᱟᱜ ᱵᱳᱭ ᱮᱢ ᱠᱟᱛᱮ ᱥᱟᱨᱦᱟᱣ ᱪᱟᱞᱟᱭ ᱠᱟᱱᱟᱭ ᱠᱚᱢᱚᱞ ᱢᱟᱱᱰᱤ᱾ ᱱᱤᱭᱟᱹ ᱛᱟᱭᱚᱢ ᱫᱚ ᱥᱤᱨᱯᱟᱹ ᱪᱟᱞ ᱞᱟᱹᱜᱤᱫ ᱦᱚᱦᱚ ᱦᱩᱭᱩᱜ ᱠᱟᱱᱟ ᱛᱤᱦᱤᱧ ᱱᱚᱣᱟ ᱚᱨᱜᱟᱱᱟᱭᱡᱟᱨ ᱨᱮᱱ ᱡᱟᱦᱟᱸᱭ ᱪᱤᱯ ᱫᱤᱯᱮᱱᱫᱨᱚᱱᱟᱛᱷ ᱢᱩᱨᱢᱩ, ᱢᱤᱫᱴᱟᱝ ᱥᱤᱨᱯᱟᱹ ᱪᱟᱞ ᱞᱟᱹᱜᱤᱫ ᱦᱚᱦᱚᱭ ᱦᱩᱭᱩᱜ ᱠᱟᱱᱟ᱾ ᱛᱮᱦᱮᱧᱟᱜ ᱡᱟᱦᱟᱸ ᱥᱟᱹᱛ ᱥᱟᱯᱲᱟᱣ ᱚᱱᱟ ᱨᱮᱱ ᱪᱤᱯ ᱫᱚ ᱦᱩᱭᱩᱜ ᱠᱟᱱᱟᱭ ᱪᱤᱱᱩ ᱛᱚᱛᱷᱟ ᱫᱮᱵᱮᱱᱫᱨᱚᱱᱟᱛᱷ ᱢᱩᱨᱢᱩ᱾ ᱯᱚᱥᱪᱤᱢ ᱢᱮᱫᱽᱱᱤᱯᱩᱨ ᱠᱷᱚᱱ ᱢᱤᱱᱟᱞ ᱠᱟᱱᱛᱤ ᱥᱤᱝ ᱥᱟᱨᱦᱟᱣ ᱪᱟᱞᱟᱭ ᱠᱟᱱᱟᱭ ᱫᱮᱵᱮᱱᱫᱨᱚᱱᱟᱛᱷ ᱢᱩᱨᱢᱩ᱾ ᱟᱹᱰᱤ ᱟᱭᱢᱟ ᱟᱭᱢᱟ ᱥᱟᱨᱦᱟᱣ ᱱᱩᱠᱩ ᱥᱟᱱᱟᱢ ᱠᱚ ᱞᱟᱹᱜᱤᱫ ᱟᱠᱚᱣᱟᱜ ᱟᱹᱰᱤ ᱢᱩᱞᱞᱚᱵᱟᱱ ᱥᱚᱢᱚᱭ ᱮᱢ ᱠᱟᱛᱮ ᱱᱚᱰᱮ ᱡᱮᱠᱚ ᱦᱮᱡ ᱥᱮᱴᱮᱨ ᱫᱟᱲᱮ ᱠᱟᱫᱟ, ᱱᱚᱣᱟ ᱞᱟᱹᱜᱤᱫ ᱟᱹᱰᱤ ᱟᱭᱢᱟ ᱟᱭᱢᱟ ᱥᱟᱨᱦᱟᱣ᱾ ᱟᱪᱪᱷᱟ, ᱟᱯᱮ ᱫᱚ ᱱᱚᱰᱮ ᱦᱤᱡᱩᱜ ᱛᱟᱵᱚᱱ, ᱱᱚᱰᱮ ᱠᱟᱣᱩᱱᱴᱟᱨ ᱠᱷᱚᱱ ᱥᱟᱨᱴᱤᱯᱷᱤᱠᱮᱴ ᱞᱮ ᱮᱢᱟ ᱯᱮᱭᱟ᱾ আপনারা চলে আসুন, এখান থেকে আপনাদের সার্টিফিকেটগুলো এখান থেকে দেওয়া হবে। আমরা ওই সিরিয়াল ᱫᱩᱞᱟᱹᱲ ᱵᱤᱴᱤ, ᱟᱢ ᱫᱚ ᱪᱤᱛᱟᱹᱨ ᱟᱸᱠ ᱢᱮ, ᱪᱤᱛᱟᱹᱨ ᱟᱸᱠ ᱢᱮ, ᱢᱟᱭᱟᱢ ᱨᱮ ᱪᱩᱵᱟᱹᱜ ᱠᱟᱛᱮ ᱨᱚᱸᱜᱚ ᱡᱟᱝ ᱨᱮᱱᱟᱜ ᱱᱚᱱᱚᱞ ᱛᱩᱲᱤ ᱛᱮ᱾ ᱥᱟᱦᱟᱱ ᱨᱟᱯᱟᱜ ᱦᱮᱸᱫᱮ ᱨᱟᱝ ᱛᱮ ᱜᱟᱨ ᱤᱫᱤ ᱢᱮ ᱟᱣᱩᱴᱞᱟᱭᱤᱱ ᱢᱤᱫᱴᱟᱝ ᱵᱩᱨᱩ ᱨᱮᱱᱟᱜ᱾ ᱵᱟᱹᱧ ᱮᱢ ᱫᱟᱲᱮ ᱠᱮᱢᱟ ᱱᱤᱛᱚᱜ ᱯᱩᱸᱰ ᱠᱮᱱᱵᱷᱟᱥ᱾ ᱟᱢ ᱫᱚ ᱵᱟᱠᱷᱟᱱ ᱟᱛᱟᱨ ᱦᱟᱨᱛᱟ ᱨᱮ ᱟᱸᱠ ᱢᱮ ᱛᱟᱨᱟ ᱟᱨᱟᱜ ᱥᱤᱧ ᱵᱮᱲᱟ, ᱞᱟᱛᱟᱨ ᱨᱮ ᱦᱟᱹᱨᱭᱟᱹᱲ ᱫᱟᱨᱮ, ᱡᱷᱩᱯᱩ ᱛᱩᱲᱩᱠ, ᱦᱮᱢᱟᱞ ᱠᱚᱴᱷᱟ ᱚᱲᱟᱜ, ᱥᱟᱢᱟᱝ ᱥᱟᱢᱟᱝ ᱛᱮ ᱜᱚᱞ ᱤᱫᱤᱭᱟ ᱢᱤᱫᱴᱟᱝ ᱜᱤᱫᱽᱨᱟᱹ ᱱᱟᱹᱭ᱾ ᱦᱟᱢᱟᱥ, ᱦᱟᱢᱟᱥ, ᱦᱤᱡᱵᱩᱞᱞᱟᱦ, ᱤᱥᱨᱟᱭᱮᱞ, ᱤᱧᱟᱹᱜ ᱱᱮᱦᱚᱨ, ᱤᱧᱟᱹᱜ ᱱᱮᱦᱚᱨ, ᱥᱚᱱᱟ ᱵᱤᱴᱤ ᱛᱤᱧ ᱜᱮᱨᱟ ᱜᱮᱨᱟᱭ, ᱛᱷᱟᱥᱩᱲ ᱵᱩᱨᱩ ᱞᱟᱛᱟᱨ, ᱞᱟᱦᱟ ᱟᱠᱟᱱᱟᱭ ᱢᱟᱭᱟᱢ ᱜᱟᱵᱟᱣ ᱡᱷᱤᱨᱚ ᱡᱷᱚᱨᱚ ᱠᱩᱪᱤ ᱵᱟᱵᱟᱨ ᱛᱤ᱾ ᱩᱱᱤ ᱫᱚ ᱫᱩᱞᱟᱭ ᱢᱮ ᱜᱚᱡ, ᱟᱨᱦᱚᱸ, ᱟᱨᱦᱚᱸ, ᱡᱤᱭᱚᱱ ᱟᱨ ᱜᱚᱡ ᱨᱮᱱᱟᱜ ᱛᱟᱜᱟᱱ ᱱᱟᱪᱟᱨ ᱫᱷᱚᱱ ᱡᱤᱨᱟᱹᱣᱮ ᱧᱟᱢ ᱥᱚᱱᱟ ᱛᱤᱧ᱾ ᱩᱱᱟᱹᱜ ᱦᱤᱥᱟᱹ, ᱩᱱᱟᱹᱜ ᱨᱤᱥᱟᱹ, ᱞᱚᱞᱚ ᱦᱟᱛᱟᱝ, ᱳᱯᱚᱱᱤᱵᱮᱥᱤᱠ ᱥᱚᱭᱨᱟᱪᱟᱨ, ᱠᱷᱚᱢᱚᱛᱟ, ᱫᱚᱢᱵᱷᱚ, ᱚᱱᱟ ᱞᱟᱛᱟᱨ ᱨᱮ ᱛᱚᱯᱟ ᱟᱠᱟᱱ ᱛᱤᱱᱟᱹᱜ ᱫᱩᱞᱟᱹᱲ ᱵᱤᱴᱤᱭᱟᱜ ᱞᱤᱞ ᱥᱮᱨᱢᱟ, ᱦᱟᱹᱨᱭᱟᱹᱲ ᱫᱷᱩᱵᱤ ᱜᱷᱟᱥ, ᱵᱩᱠᱟᱹ ᱛᱚᱯᱟ ᱠᱷᱚᱱ ᱜᱤᱫᱟᱹᱨ ᱛᱤᱧᱮ ᱟᱫᱮᱨᱮ ᱵᱟᱹᱨᱩᱫ ᱨᱮᱱᱟᱜ ᱟᱝᱨᱟ ᱥᱚ ᱟᱭᱟᱜ ᱠᱚᱲᱟᱢ ᱵᱷᱤᱛᱟᱹᱨ᱾ ᱛᱮᱦᱮᱧ ᱫᱚ 17 ᱰᱤᱥᱮᱢᱵᱚᱨ 2023, ᱥᱟᱨ ᱥᱟᱹᱜᱩᱱ ᱥᱟᱱᱛᱟᱲᱤ ᱴᱮᱞᱮᱱᱴ ᱥᱟᱨᱪ ᱮᱠᱡᱟᱢᱤᱱᱮᱥᱚᱱ 2023 ᱨᱮᱱᱟᱜ ᱛᱮᱦᱮᱧ ᱫᱚ ᱥᱤᱨᱯᱟᱹ ᱪᱟᱯᱟᱞ ᱟᱠᱷᱲᱟ ᱛᱟᱦᱮᱸ ᱠᱟᱱᱟ᱾ ᱢᱮᱱᱮᱫ ᱫᱚ ᱡᱟᱦᱟᱸᱭ ᱠᱚ ᱯᱷᱟᱥᱴ, ᱥᱮᱠᱮᱱᱰ, ᱛᱷᱟᱨᱰ, ᱴᱚᱯ 20 ᱟᱨ ᱭᱟᱝᱜᱮᱥᱴ, ᱳᱞᱰᱮᱥᱴ ᱟᱨ ᱱᱚᱱ ᱥᱟᱱᱛᱟᱲ ᱡᱟᱦᱟᱸᱭ ᱠᱚ ᱥᱤᱨᱯᱟᱹ ᱠᱚ ᱧᱟᱢ ᱠᱟᱫᱟ, ᱩᱱᱠᱩ ᱛᱮᱦᱮᱧ ᱥᱤᱨᱯᱟᱹ ᱮᱢ ᱦᱩᱭᱱᱟ᱾ ᱟᱨ ᱡᱟᱦᱟᱸᱭ ᱠᱚ ᱫᱚ ᱮᱴᱟᱜ ᱠᱚ ᱡᱟᱦᱟᱸᱭ ᱠᱚ ᱥᱤᱨᱯᱟᱹ ᱥᱮ ᱥᱟᱨᱴᱤᱯᱷᱤᱠᱮᱴ, ᱩᱱᱠᱩ ᱫᱚ ᱚᱱᱞᱟᱭᱤᱱ ᱛᱟᱞᱟ ᱛᱮᱜᱮ ᱩᱱᱠᱩ ᱫᱚ ᱵᱷᱮᱡᱟ ᱦᱩᱭᱩᱜ ᱠᱟᱱᱟ᱾ ᱩᱱᱠᱩ ᱛᱮᱦᱮᱧ ᱠᱷᱚᱱ ᱜᱮ ᱩᱱᱠᱩ ᱰᱟᱣᱩᱱᱞᱳᱰ ᱠᱟᱛᱮ ᱟᱠᱚ ᱠᱚ ᱦᱟᱛᱟᱣ ᱫᱟᱲᱮᱭᱟᱜᱼᱟ ᱠᱚ᱾ ᱱᱚᱣᱟ ᱟᱠᱷᱲᱟ ᱨᱮ ᱥᱟᱸᱜᱮ ᱯᱮᱲᱟ ᱠᱚ ᱦᱮᱡ ᱞᱮᱱᱟ ᱠᱚ᱾ ᱵᱤᱨᱵᱷᱩᱢ ᱠᱷᱚᱱ ᱦᱮᱡ ᱞᱮᱱᱟ ᱨᱚᱵᱤᱱ ᱥᱚᱨᱮᱱ, ᱢᱟᱱᱵᱟᱡᱟᱨ ᱠᱷᱚᱱ ᱰᱚᱠᱴᱚᱨ ᱥᱩᱨᱡᱤᱛ ᱦᱟᱸᱥᱫᱟ, ᱟᱨᱦᱚᱸ ᱵᱟᱸᱠᱩᱲᱟ ᱢᱮᱰᱤᱠᱮᱞ ᱠᱚᱞᱮᱡᱽ ᱰᱟᱠᱛᱟᱨ ᱠᱚ ᱛᱟᱦᱮᱸ ᱠᱟᱱᱟ᱾ ᱟᱨᱦᱚᱸ ᱛᱟᱦᱮᱸ ᱠᱟᱱᱟ ᱚᱱᱚᱬᱦᱤᱭᱟᱹ ᱦᱮᱞᱢᱮᱞ᱾ ᱱᱚᱣᱟ ᱚᱱᱚᱬᱦᱤᱭᱟᱹ ᱦᱮᱞᱢᱮᱞ ᱨᱮ ᱛᱮᱦᱮᱧ ᱟᱹᱰᱤ ᱡᱟᱹᱥᱛᱤ ᱚᱱᱚᱬᱦᱤᱭᱟᱹ ᱠᱚ ᱚᱱᱚᱬᱦᱮ ᱠᱚ ᱯᱟᱲᱦᱟᱣ ᱠᱮᱜᱼᱟ ᱠᱚ, ᱮᱱᱮᱡ ᱥᱮᱨᱮᱧ ᱦᱩᱭᱱᱟ᱾ ᱟᱨ ᱟᱹᱰᱤ ᱨᱟᱹᱥᱠᱟᱹ ᱜᱮ ᱢᱤᱫᱴᱟᱝ ᱱᱚᱜᱼᱚ ᱱᱚᱣᱟ ᱢᱤᱫᱴᱟᱝ ᱨᱟᱵᱟᱝ ᱥᱤᱡᱤᱱ ᱨᱮ ᱟᱹᱰᱤ ᱢᱤᱫᱴᱟᱝ ᱧᱟᱯᱟᱢ ᱨᱚᱯᱚᱲ, ᱢᱤᱫᱴᱟᱝ ᱟᱹᱰᱤ ᱱᱟᱯᱟᱭ ᱢᱤᱫᱴᱟᱝ ᱨᱟᱹᱥᱠᱟᱹ ᱟᱛᱮᱫ ᱢᱤᱫᱴᱟᱝ ᱱᱚᱣᱟ ᱦᱮᱞᱢᱮᱞ ᱥᱮ ᱥᱤᱨᱯᱟᱹ ᱪᱟᱯᱟᱞ ᱟᱠᱷᱲᱟ ᱫᱚ ᱦᱩᱭᱱᱟ᱾ ᱦᱟᱯᱮᱱ ᱫᱤᱱ ᱞᱟᱹᱜᱤᱫ ᱥᱟᱨ ᱥᱟᱹᱜᱩᱱ ᱠᱚᱢᱤᱴᱤ ᱟᱨ ᱪᱮᱫ ᱞᱮᱠᱟᱭ ᱩᱭᱦᱟᱹᱨ ᱵᱷᱟᱵᱽᱱᱟᱭᱮᱫᱟ ᱚᱱᱟ? ᱦᱳᱭ, ᱱᱮᱥ ᱫᱚ ᱥᱟᱨ ᱥᱟᱹᱜᱩᱱ ᱴᱮᱞᱮᱱᱴ ᱥᱟᱨᱪ ᱡᱩᱫᱟᱹ ᱢᱤᱫ ᱛᱷᱚᱠ ᱛᱮ ᱠᱚᱨᱟᱣ ᱦᱩᱭ ᱞᱮᱱᱟ, ᱡᱟᱦᱟᱸ ᱫᱚ ᱚᱱᱞᱟᱭᱤᱱ ᱛᱮ᱾ ᱚᱱᱞᱟᱭᱤᱱ ᱛᱮᱫᱚ ᱦᱩᱭᱩᱜ ᱠᱟᱱᱟ, ᱡᱮᱢᱚᱱ ᱦᱩᱭᱩᱜ ᱠᱟᱱᱟ ᱱᱮᱥᱱᱮᱞ ᱵᱟᱫᱮ ᱤᱱᱴᱟᱨᱱᱮᱥᱱᱮᱞ ᱡᱟᱭᱜᱟ ᱨᱮ ᱵᱟᱝᱞᱟᱫᱮᱥ ᱠᱷᱚᱱ ᱦᱚᱸ ᱯᱚᱨᱤᱠᱠᱷᱟ ᱠᱚ ᱮᱢ ᱠᱟᱫᱟ ᱠᱚ᱾ ᱵᱷᱟᱨᱚᱛ ᱫᱤᱥᱚᱢ ᱨᱮᱱᱟᱜ ᱡᱚᱛᱚ ᱯᱨᱟᱱᱛ, ᱠᱟᱥᱢᱤᱨ, ᱠᱚᱱᱱᱟᱠᱩᱢᱟᱨᱤ, ᱵᱳᱢᱵᱮ ᱠᱷᱚᱱ ᱠᱚ ᱮᱢ ᱠᱟᱫᱟ, ᱟᱨ ᱟᱵᱚ ᱥᱩᱨ ᱡᱮᱞᱟ ᱠᱚᱢᱟ ᱯᱚᱥᱪᱤᱢ ᱵᱚᱝᱜᱚ ᱨᱮ ᱦᱮᱱᱟᱜ ᱠᱚᱜᱮ᱾ ᱟᱫᱚ ᱡᱟᱦᱟᱸᱭ ᱠᱚ ᱱᱮᱥ ᱠᱚ ᱯᱚᱡᱤᱥᱚᱱ ᱠᱚ ᱧᱟᱢ ᱠᱟᱫᱟ ᱠᱚ, ᱩᱱᱠᱩ ᱫᱚᱠᱚ ᱞᱟᱹᱭᱫᱟ ᱵᱟᱨᱭᱟ ᱛᱷᱚᱠ ᱛᱮᱜᱮ ᱦᱩᱭ ᱦᱚᱪᱚᱣᱟᱱ᱾ ᱚᱠᱚᱭ ᱫᱚᱠᱚ ᱞᱟᱹᱭᱫᱟ ᱡᱮ ᱚᱱᱞᱟᱭᱤᱱ ᱛᱮᱜᱮ ᱦᱩᱭ ᱦᱚᱪᱚᱣᱟᱱ, ᱚᱠᱚᱭ ᱫᱚᱠᱚ ᱞᱟᱹᱭᱫᱟ ᱚᱯᱷᱞᱟᱭᱤᱱ ᱛᱮ ᱦᱩᱭ ᱦᱚᱪᱚᱣᱟᱱ, ᱟᱨ ᱚᱠᱚᱭ ᱫᱚᱠᱚ ᱞᱟᱹᱭᱫᱟ ᱵᱟᱱᱟᱨ ᱛᱮᱜᱮ ᱦᱩᱭ ᱦᱚᱪᱚᱣᱟᱱ᱾ ᱟᱫᱚ ᱚᱱᱟ ᱠᱚ ᱩᱭᱦᱟᱹᱨ ᱵᱷᱟᱵᱽᱱᱟ ᱠᱟᱛᱮᱫ ᱜᱮ ᱛᱟᱭᱚᱢ ᱫᱟᱨᱟᱢ ᱫᱚ ᱧᱮᱞ ᱦᱩᱭᱩᱜᱼᱟ ᱡᱮ ᱱᱚᱣᱟ ᱯᱩᱡᱟᱹ ᱢᱟᱲᱟᱝ ᱢᱟᱲᱟᱝ, ᱢᱟᱱᱮ ᱫᱟᱸᱥᱟᱭ ᱢᱟᱲᱟᱝ ᱨᱮᱜᱮ ᱛᱟᱭᱚᱢ ᱫᱟᱨᱟᱢ ᱟᱨᱦᱚᱸ ᱱᱚᱝᱠᱟᱱ ᱮᱠᱡᱟᱢ ᱦᱩᱭ ᱨᱮᱱᱟᱜ ᱠᱩᱨᱩᱢᱩᱴᱩ ᱦᱩᱭᱩᱜ ᱠᱟᱱᱟ᱾ ᱟᱨ ᱱᱚᱜᱼᱚ ᱱᱚᱣᱟ ᱰᱤᱥᱮᱢᱵᱚᱨ ᱥᱮᱫ ᱜᱮ ᱦᱤᱡᱩᱜ ᱠᱟᱱ ᱥᱮᱨᱢᱟ ᱟᱨᱦᱚᱸ ᱠᱚᱨᱟᱣ ᱦᱩᱭᱩᱜ ᱠᱟᱱᱟ᱾ ᱟᱨᱦᱚᱸ ᱟᱹᱰᱤ ᱨᱟᱹᱥᱠᱟᱹ ᱨᱮᱱᱟᱜ, ᱜᱚᱨᱚᱵᱽ ᱨᱮᱱᱟᱜ ᱠᱷᱚᱵᱚᱨ ᱫᱚ ᱦᱩᱭᱩᱜ ᱠᱟᱱᱟ, ᱥᱟᱨ ᱥᱟᱹᱜᱩᱱ ᱴᱮᱞᱮᱱᱴ ᱥᱟᱨᱪ ᱠᱷᱚᱱ ᱜᱮ ᱡᱟᱱᱟᱢ ᱟᱠᱟᱱᱟ ᱥᱟᱱᱛᱟᱲᱤ ᱴᱟᱨᱜᱮᱴ, ᱡᱟᱦᱟᱸ ᱫᱚ ᱱᱤᱛ ᱫᱚ ᱯᱟᱹᱴᱷᱩᱣᱟᱹ ᱠᱚ, ᱠᱚᱞᱮᱡᱽ ᱞᱮᱵᱮᱞ, ᱤᱭᱩᱱᱤᱵᱷᱟᱨᱥᱤᱴᱤ ᱞᱮᱵᱮᱞ ᱨᱮᱱ ᱯᱟᱹᱴᱷᱩᱣᱟᱹ ᱠᱚ ᱴᱷᱮᱱ ᱢᱤᱫᱴᱟᱝ ᱥᱟᱨ ᱥᱟᱹᱜᱩᱱ ᱴᱮᱞᱮᱱᱴ ᱥᱟᱨᱪ ᱨᱮᱱᱟᱜ ᱜᱮ ᱡᱟᱱᱟᱢ ᱥᱟᱱᱛᱟᱲᱤ ᱴᱟᱨᱜᱮᱴ᱾ ᱚᱱᱟ ᱫᱚ ᱢᱤᱫᱴᱟᱝ ᱥᱚᱢᱯᱚᱫ, ᱱᱚᱣᱟ ᱫᱚ ᱢᱤᱫᱴᱟᱝ ᱥᱤᱨᱡᱚᱱ ᱠᱟᱱᱟ᱾ ᱱᱚᱣᱟ ᱠᱟᱹᱢᱤ ᱤᱫᱤ ᱞᱮᱠᱷᱟᱱ ᱟᱨᱦᱚᱸ ᱱᱟᱣᱟ ᱱᱟᱣᱟ ᱥᱤᱨᱡᱚᱱ ᱥᱮ ᱥᱚᱢᱯᱚᱫ ᱵᱚᱱ ᱛᱮᱭᱟᱨ ᱫᱟᱲᱮᱭᱟᱜᱼᱟ, ᱱᱚᱣᱟ ᱫᱚ ᱟᱸᱥ ᱫᱚᱦᱚ ᱦᱩᱭᱩᱜ ᱠᱟᱱᱟ᱾ ᱢᱩᱪᱟᱹᱫ ᱨᱮ ᱱᱟᱣᱟ ᱯᱟᱹᱴᱷᱩᱣᱟᱹ ᱠᱚ ᱞᱟᱹᱜᱤᱫ ᱪᱮᱫ ᱥᱟᱸᱫᱮᱥ ᱮᱢ ᱮᱢᱟ ᱠᱚᱣᱟ? ᱦᱳᱭ, ᱟᱫᱚ ᱱᱚᱜᱼᱚᱭ ᱥᱟᱨ ᱥᱟᱹᱜᱩᱱ ᱴᱮᱞᱮᱱᱴ ᱥᱟᱨᱪ ᱡᱟᱦᱟᱸ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱡᱮᱢᱚᱱ ᱟᱠᱚ ᱡᱟᱦᱟᱸᱭ ᱥᱟᱱᱛᱟᱲᱤ ᱯᱟᱹᱴᱷᱩᱣᱟᱹ ᱠᱚ, ᱡᱟᱦᱟᱸᱭ ᱠᱚ ᱥᱟᱱᱛᱟᱲᱤ ᱢᱤᱰᱤᱭᱟᱢ ᱛᱮᱠᱚ ᱯᱟᱲᱦᱟᱜ ᱠᱟᱱᱟ, ᱩᱱᱠᱩᱣᱟᱜ ᱨᱮᱯᱷᱟᱨᱮᱱᱥ, ᱩᱱᱠᱩ ᱠᱤᱥᱟᱹᱬᱚᱜ ᱨᱮᱱᱟᱜ ᱢᱤᱫᱴᱟᱝ ᱱᱚᱣᱟ ᱫᱚ ᱠᱟᱱᱟ᱾ ᱟᱨᱦᱚᱸ ᱡᱟᱦᱟᱸᱭ ᱠᱚ ᱠᱚᱞᱮᱡᱽ ᱥᱟᱨᱵᱷᱤᱥ ᱠᱚ ᱮᱢᱮᱫᱼᱟ ᱠᱚ, ᱪᱟᱹᱠᱨᱤ ᱵᱤᱰᱟᱹᱣ ᱞᱟᱹᱜᱤᱫ ᱠᱚ ᱮᱢᱫᱟ, ᱩᱱᱠᱩ ᱠᱚ ᱱᱚᱣᱟ ᱯᱚᱨᱤᱠᱠᱷᱟ ᱠᱚᱫᱚ ᱜᱚᱲᱚ ᱠᱟᱱᱟ᱾ ᱟᱨᱦᱚᱸ ᱚᱱᱟᱛᱮ ᱱᱩᱠᱩ ᱫᱚ ᱢᱮᱱ ᱦᱩᱭᱩᱜ ᱠᱟᱱᱟ, ᱟᱯᱮ ᱫᱚ ᱱᱚᱣᱟ ᱨᱮᱫᱚ ᱥᱮᱞᱮᱫᱚᱜ ᱯᱮ, ᱥᱟᱹᱛᱚᱜ ᱯᱮ, ᱟᱨ ᱱᱚᱣᱟ ᱞᱟᱹᱜᱤᱫ ᱥᱟᱹᱛᱚᱜ ᱯᱮ, ᱡᱟᱦᱟᱸ ᱫᱚ ᱟᱯᱮᱭᱟᱜ ᱠᱮᱨᱤᱭᱟᱨ ᱥᱟᱶ ᱥᱟᱶᱛᱮ ᱥᱟᱱᱛᱟᱲᱤ ᱯᱟᱹᱨᱥᱤ ᱥᱟᱶᱦᱮᱫ, ᱥᱟᱱᱛᱟᱲᱤ ᱞᱟᱭᱼᱞᱟᱠᱪᱟᱨ, ᱱᱚᱣᱟ ᱛᱟᱞᱟ ᱛᱮᱯᱮ ᱠᱤᱥᱟᱹᱬᱟᱯᱮ, ᱟᱯᱮ ᱦᱚᱸᱯᱮ ᱠᱤᱥᱟᱹᱬᱚᱜᱼᱟ᱾ ᱱᱚᱣᱟ ᱫᱚ ᱯᱮᱪᱷᱟᱭ ᱛᱟᱵᱚᱱ ᱯᱮ, ᱱᱚᱣᱟ ᱨᱮ ᱜᱚᱦᱚᱲᱚᱜ ᱛᱟᱵᱚᱱ ᱯᱮ, ᱱᱚᱣᱟ ᱨᱮ ᱥᱮᱞᱮᱫᱚᱜ ᱛᱟᱵᱚᱱ ᱯᱮ, ᱱᱚᱣᱟ ᱜᱮ ᱩᱱᱠᱩ ᱴᱷᱮᱱ ᱥᱟᱹᱜᱩᱱ ᱥᱟᱸᱫᱮᱥ ᱫᱚ᱾ ᱢᱟ ᱥᱟᱨᱦᱟᱣ, ᱡᱚᱦᱟᱨ ᱜᱮ᱾ ᱡᱚᱦᱟᱨ ᱜᱮ᱾